ᱟᱹᱫᱤᱵᱟᱹᱥᱤ ᱥᱳᱥᱟᱞ ᱢᱤᱰᱤᱭᱟ ᱯᱟᱦᱴᱟ ᱠᱷᱚᱱᱟᱜ ᱥᱟᱹᱜᱩᱱ ᱡᱚᱦᱟᱨ᱾ Welcome to Adivasi Social Media. ᱡᱚᱦᱟᱨ᱾ ᱛᱮᱦᱮᱧ ᱟᱨᱦᱚᱸ ᱢᱤᱫᱴᱟᱝ ᱤᱢᱯᱚᱨᱴᱟᱱᱴ ᱴᱚᱯᱤᱠᱥ ᱟᱹᱜᱩ ᱠᱟᱛᱮᱱ ᱟᱯᱮ ᱥᱟᱢᱟᱝ ᱛᱮᱞᱤᱧ ᱥᱮᱴᱮᱨᱮᱱᱟ᱾ ᱴᱚᱯᱤᱠᱥ ᱫᱚ ᱦᱩᱭᱩᱜ ᱠᱟᱱᱟ, ᱟᱵᱚ ᱠᱷᱮᱨᱣᱟᱲ ᱥᱟᱶᱛᱟ ᱛᱟᱞᱟᱨᱮ ᱫᱟᱸᱥᱟᱭ ᱯᱟᱨᱟᱵᱽ ᱫᱚ ᱪᱮᱫᱟᱜ ᱵᱚᱱ ᱢᱟᱱᱟᱣᱟ? ᱛᱚ ᱵᱚᱭᱦᱟ ᱟᱨ ᱢᱤᱥᱤ ᱠᱚ, ᱫᱟᱸᱥᱟᱭ ᱯᱟᱨᱟᱵᱽ ᱤᱫᱤ ᱠᱟᱛᱮ ᱰᱤᱴᱮᱞᱥ ᱜᱟᱯᱟᱞᱢᱟᱨᱟᱣ ᱥᱮᱱᱚᱜ ᱞᱟᱦᱟᱨᱮ ᱟᱯᱮ ᱴᱷᱮᱱ ᱢᱤᱫᱴᱟᱝ ᱱᱮᱦᱚᱨ, ᱱᱚᱣᱟ ᱵᱷᱤᱰᱤᱭᱳ ᱧᱮᱞ ᱥᱟᱶ ᱥᱟᱶᱛᱮ ᱟᱹᱫᱤᱵᱟᱹᱥᱤ social media YouTube channel likes ᱫᱚ ᱟᱞᱚᱵᱚᱱ ᱯᱟᱹᱪᱷᱟᱹ ᱠᱚᱜ ᱢᱟ᱾ ᱞᱟᱭᱤᱠᱥ ᱞᱮᱠᱷᱟᱱ ᱤᱭᱩᱴᱤᱭᱩᱵᱽ ᱪᱮᱱᱮᱞ ᱥᱟᱞᱟᱜ ᱡᱚᱯᱲᱟᱣ ᱟᱠᱟᱱ ᱥᱟᱱᱟᱢ ᱠᱚ ᱨᱟᱹᱥᱠᱟᱹ ᱞᱮ ᱵᱩᱡᱷᱟᱹᱣᱟ ᱟᱨ ᱮᱱᱠᱟᱨᱮᱡᱽ ᱧᱟᱢ ᱠᱟᱛᱮᱱ ᱟᱨᱦᱚᱸ ᱱᱟᱣᱟ ᱱᱟᱣᱟ ᱵᱷᱤᱰᱤᱭᱳ ᱥᱮ ᱥᱟᱸᱫᱮᱥ ᱟᱹᱜᱩ ᱠᱟᱛᱮ ᱟᱯᱮ ᱴᱷᱮᱱ ᱟᱹᱰᱤ ᱞᱚᱜᱚᱱ ᱞᱮ ᱥᱮᱴᱮᱨᱚᱜᱼᱟ᱾ ᱚᱱᱟᱛᱮ ᱟᱹᱫᱤᱵᱟᱹᱥᱤ social media YouTube channel likes ᱫᱚᱦᱚ ᱫᱚ ᱟᱞᱚᱯᱮ ᱦᱤᱲᱤᱧ ᱛᱟᱵᱚᱱᱟ᱾ ᱛᱚ ᱱᱤᱛᱚᱜ ᱫᱚ ᱫᱟᱸᱥᱟᱭ ᱤᱫᱤ ᱠᱟᱛᱮᱱ ᱢᱟᱲᱟᱝ ᱥᱮᱫ ᱜᱟᱯᱟᱞᱢᱟᱨᱟᱣ ᱵᱚᱱ ᱥᱮᱱ ᱞᱮᱱ ᱜᱮ᱾ ᱫᱷᱟᱹᱨᱛᱤ ᱨᱤᱱ ᱞᱟᱥᱮᱨ ᱦᱟᱛᱟᱝ ᱜᱟᱹᱠᱷᱩᱲᱟᱱ ᱜᱚᱢᱠᱮ ᱠᱚ ᱢᱮᱱ ᱟᱠᱟᱫᱼᱟ, "Culture is the mirror of society." ᱢᱮᱱᱮᱠ ᱞᱟᱠᱪᱟᱨ ᱜᱮ ᱦᱩᱭᱩᱜ ᱠᱟᱱᱟ ᱥᱟᱶᱛᱟ ᱨᱮᱱᱟᱜ ᱵᱤᱥᱤ ᱡᱟᱝ ᱫᱚ᱾ ᱡᱟᱦᱟᱸ ᱨᱮ ᱥᱟᱶᱛᱟ ᱢᱮᱱᱟᱜᱼᱟ, ᱚᱸᱰᱮ ᱜᱮ ᱞᱟᱠᱪᱟᱨ ᱛᱟᱦᱮᱱ ᱜᱮᱭᱟ᱾ ᱚᱱᱟᱛᱮ ᱟᱵᱚ ᱠᱷᱮᱨᱣᱟᱲ ᱵᱤᱨᱟᱹᱫᱟᱹᱞᱤ ᱠᱚ ᱢᱩᱫᱽᱨᱮ ᱥᱟᱱᱛᱟᱲ ᱥᱟᱶᱛᱟ ᱨᱮ ᱥᱟᱹᱨᱤᱜᱮ ᱟᱹᱰᱤ ᱨᱚᱠᱚᱢ ᱮᱱᱮᱡ ᱥᱮᱨᱮᱧ ᱟᱨ ᱯᱟᱨᱟᱵᱽ ᱯᱤᱦᱟᱹ ᱠᱚ ᱢᱮᱱᱟᱜᱼᱟ᱾ ᱚᱱᱟ ᱠᱚ ᱢᱩᱫᱽᱨᱮ ᱫᱟᱸᱥᱟᱭ ᱮᱱᱮᱡ ᱟᱨ ᱥᱮᱨᱮᱧ ᱫᱚ ᱡᱚᱛᱚ ᱠᱷᱚᱱᱟᱜ ᱡᱩᱫᱟᱹ ᱜᱮᱭᱟ ᱟᱨ ᱞᱮᱠᱷᱟ ᱡᱚᱠᱷᱟ ᱛᱮᱦᱚᱸ ᱟᱹᱰᱤ ᱥᱚᱨᱮᱥ ᱜᱮᱭᱟ᱾ ᱱᱚᱣᱟ ᱫᱚ ᱥᱮᱨᱢᱟ ᱨᱮ ᱫᱟᱸᱥᱟᱭ ᱪᱟᱸᱫᱚ ᱨᱮᱜᱮ ᱠᱚ ᱢᱟᱱᱟᱣ ᱵᱟᱛᱟᱣᱟ ᱟᱨ ᱚᱲᱟᱜ ᱚᱲᱟᱜ ᱥᱮᱱ ᱠᱟᱛᱮ ᱠᱚ ᱮᱱᱮᱡ ᱥᱮᱨᱮᱧᱟ᱾ ᱱᱚᱣᱟ ᱫᱟᱸᱥᱟᱭ ᱤᱫᱤ ᱠᱟᱛᱮᱱ ᱵᱩᱴᱟᱹ ᱥᱟᱺᱦᱤᱡ ᱯᱟᱸᱡᱟ ᱧᱟᱢ ᱨᱮᱭᱟᱜ ᱠᱩᱨᱩᱢᱩᱴᱩ ᱦᱩᱭ ᱟᱠᱟᱱᱟ, ᱢᱮᱱᱠᱷᱟᱱ ᱟᱵᱚᱨᱤᱱ ᱜᱩᱨᱩ ᱠᱚ, ᱪᱮᱞᱟ ᱠᱚ, ᱯᱩᱨᱩᱫᱷᱩᱞ ᱥᱮ ᱟᱹᱜᱩᱣᱟᱹᱱ ᱠᱚ ᱟᱨ ᱞᱟᱥᱮᱨ ᱦᱟᱛᱟᱝ ᱜᱟᱹᱠᱷᱩᱲᱟᱱ ᱜᱚᱢᱠᱮ ᱠᱚᱣᱟᱜ ᱛᱷᱩᱛᱤ ᱵᱤᱱᱛᱤ ᱞᱮᱠᱟᱛᱮ ᱫᱟᱸᱥᱟᱭ ᱤᱫᱤ ᱠᱟᱛᱮᱱ ᱵᱷᱤᱱᱟᱹ ᱵᱷᱤᱱᱟᱹ ᱢᱚᱛᱟᱢᱚᱛ ᱠᱚ ᱮᱢ ᱟᱠᱟᱫᱼᱟ᱾ ᱢᱮᱱᱮᱫ, ᱫᱟᱸᱥᱟᱭ ᱤᱫᱤ ᱠᱟᱛᱮ ᱡᱩᱫᱟᱹ ᱡᱩᱫᱟᱹ ᱠᱚ ᱟᱱᱟᱞᱤᱥᱤᱥ ᱟᱠᱟᱫᱼᱟ, ᱵᱟᱠᱷᱭᱟ ᱠᱚ ᱮᱢ ᱥᱚᱫᱚᱨ ᱟᱠᱟᱫᱼᱟ᱾ ᱡᱮᱢᱚᱱ ᱟᱫᱚᱢ ᱠᱚᱠᱚ ᱞᱟᱹᱞᱟᱹᱭ ᱠᱟᱱᱟ, ᱫᱟᱸᱥᱟᱭ ᱫᱚ ᱦᱩᱭᱩᱜ ᱠᱟᱱᱟ ᱟᱵᱚᱭᱤᱡ ᱦᱩᱫᱩᱲ ᱫᱩᱨᱜᱟᱹ ᱥᱟᱶ ᱟᱨᱡᱚ ᱠᱚᱭᱤᱡ ᱱᱟᱨᱤ ᱥᱮ ᱛᱤᱨᱞᱟᱹ ᱥᱟᱞᱟᱜ ᱛᱟᱯᱟᱢ ᱛᱩᱯᱩᱫ ᱨᱮᱭᱟᱜ ᱠᱟᱛᱷᱟ ᱠᱷᱚᱱ ᱜᱮ ᱫᱟᱸᱥᱟᱭ ᱯᱚᱨᱚᱵᱽ ᱫᱚ ᱦᱮᱡ ᱟᱠᱟᱱᱟ᱾ ᱚᱱᱠᱟᱜᱮ ᱟᱫᱚᱢ ᱠᱚᱠᱚ ᱢᱮᱱ ᱚᱪᱚ ᱟᱠᱟᱫᱼᱟ ᱡᱮ ᱟᱵᱚᱨᱤᱱ ᱵᱟᱨᱭᱟ ᱛᱤᱨᱞᱟᱹ ᱟᱭᱱᱚᱢ ᱟᱨ ᱠᱟᱡᱚᱞ ᱧᱩᱛᱩᱢᱟᱱ ᱠᱤᱱ ᱦᱤᱥᱟᱹᱞᱤᱭᱟᱹ ᱟᱨᱡᱚ ᱠᱚ ᱡᱳᱨ ᱡᱚᱵᱚᱨ ᱡᱚᱥᱴᱤ ᱠᱩᱢᱵᱽᱲᱩ ᱤᱫᱤ ᱟᱠᱟᱫ ᱠᱤᱱᱟ᱾ ᱱᱚᱣᱟ ᱠᱷᱟᱹᱛᱤᱨ ᱩᱱ ᱡᱚᱠᱷᱟ ᱟᱨᱡᱚ ᱠᱚ ᱥᱟᱞᱟᱜ ᱛᱩᱯᱩᱫ ᱛᱟᱯᱟᱢ ᱨᱮᱭᱟᱜ ᱠᱟᱛᱷᱟ ᱠᱷᱚᱱ ᱜᱮ ᱫᱟᱸᱥᱟᱭ ᱫᱚ ᱵᱟᱝᱢᱟ ᱦᱮᱡ ᱟᱠᱟᱱᱟ᱾ ᱚᱱᱠᱟᱜᱮ ᱟᱫᱚᱢ ᱠᱚᱠᱚ ᱢᱮᱱ ᱚᱪᱚ ᱟᱠᱟᱫ ᱛᱟᱵᱚᱱᱟ, ᱜᱩᱨᱩ ᱟᱨ ᱪᱮᱞᱟ ᱠᱚᱣᱟᱜ ᱫᱤᱥᱚᱢ ᱥᱟᱸᱜᱷᱟᱨ ᱨᱮᱭᱟᱜ ᱢᱤᱫ ᱢᱟᱨᱟᱝ ᱯᱟᱨᱟᱵᱽ ᱜᱮ ᱠᱟᱱᱟ ᱫᱟᱸᱥᱟᱭ ᱫᱚ᱾ ᱛᱚ, ᱱᱚᱝᱠᱟ ᱜᱮ ᱟᱨᱦᱚᱸ ᱟᱹᱰᱤ ᱟᱭᱢᱟ ᱟᱹᱰᱤ ᱨᱚᱠᱚᱢ ᱫᱟᱸᱥᱟᱭ ᱤᱫᱤ ᱠᱟᱛᱮᱱ ᱵᱟᱠᱷᱭᱟ ᱠᱚ ᱮᱢ ᱟᱠᱟᱫᱼᱟ, ᱮᱱᱟᱞᱤᱥᱤᱥ ᱟᱠᱟᱫᱼᱟ ᱠᱚ᱾ ᱛᱚ, ᱚᱱᱟ ᱠᱚ ᱢᱩᱫᱽᱨᱮ ᱟᱞᱮ ᱞᱮᱠᱟ ᱛᱮᱫᱚ ᱥᱮ ᱤᱭᱩᱴᱤᱭᱩᱵᱽ ᱪᱮᱱᱮᱞ ᱯᱟᱦᱴᱟ ᱠᱷᱚᱱ ᱫᱚ ᱢᱳᱥᱴ ᱟᱯᱨᱳᱯᱨᱤᱭᱮᱴ ᱥᱮ ᱡᱩᱠᱛᱤ ᱡᱩᱠᱛᱚ ᱫᱚ ᱦᱩᱫᱩᱲ ᱫᱩᱨᱜᱟᱹ ᱥᱟᱶ ᱟᱨᱡᱚ ᱠᱚᱭᱤᱡ ᱱᱟᱨᱤ ᱥᱮ ᱛᱤᱨᱞᱟᱹ ᱥᱟᱞᱟᱜ ᱛᱟᱯᱟᱢ ᱛᱩᱯᱩᱫ ᱨᱮᱭᱟᱜ ᱠᱟᱛᱷᱟ ᱜᱮ ᱡᱚᱛᱷᱟᱛ ᱫᱚᱞᱮ ᱢᱚᱱᱮᱭᱮᱫᱟ᱾ ᱪᱮᱫᱟᱜ ᱵᱟᱝᱢᱟ ᱥᱟᱱᱟᱢ ᱜᱮᱵᱚᱱ ᱵᱟᱰᱟᱭᱟ, ᱟᱵᱚ ᱫᱚ ᱵᱚᱸᱜᱟ ᱦᱚᱯᱚᱱ ᱠᱟᱱᱟ ᱵᱚᱱ, ᱵᱚᱸᱜᱟ ᱫᱟᱲᱮ ᱟᱵᱚ ᱴᱷᱮᱱ ᱢᱮᱱᱟᱜᱼᱟ᱾ ᱚᱱᱟ ᱞᱮᱠᱟᱛᱮ ᱦᱩᱫᱩᱲ ᱫᱩᱨᱜᱟᱹ ᱦᱚᱸ ᱵᱚᱸᱜᱟ ᱫᱟᱲᱮ ᱥᱮ ᱟᱥᱤᱨᱵᱟᱫᱽ ᱛᱟᱦᱮᱸ ᱠᱟᱱᱛᱮ ᱫᱷᱟᱹᱨᱛᱤ ᱨᱤᱱ ᱪᱤᱞᱤ ᱦᱮᱨᱮᱞ ᱦᱚᱲ ᱥᱮ ᱵᱤᱨ ᱯᱩᱨᱩᱥ ᱜᱮ ᱛᱩᱯᱩᱫ ᱛᱟᱯᱟᱢ ᱨᱮ ᱵᱟᱝ ᱠᱚ ᱦᱮᱨᱟᱣ ᱫᱟᱲᱮᱭᱟᱭ ᱠᱟᱱ ᱛᱟᱦᱮᱸᱫ᱾ ᱢᱮᱱᱠᱷᱟᱱ ᱪᱟᱸᱫᱚ ᱵᱚᱸᱜᱟ ᱴᱷᱮᱱ ᱠᱷᱚᱱ ᱫᱟᱲᱮ ᱧᱟᱢ ᱚᱠᱛᱚ ᱨᱮᱜᱮ ᱥᱮ ᱟᱥᱤᱥ ᱧᱟᱢ ᱚᱠᱛᱚ ᱨᱮᱜᱮ ᱞᱟᱹᱭ ᱟᱫᱮ ᱛᱟᱦᱮᱸᱫ ᱡᱮ ᱠᱟᱛᱷᱟᱱ ᱡᱟᱦᱟᱸ ᱛᱤᱥ ᱛᱤᱨᱞᱟᱹ ᱥᱮ ᱠᱩᱲᱤ ᱦᱚᱯᱚᱱ ᱛᱩᱞᱩᱡ ᱞᱟᱞᱚᱪ ᱟᱞᱚᱢ ᱟᱹᱜᱩᱭᱟ᱾ ᱡᱩᱫᱤ ᱛᱤᱨᱞᱟᱹ ᱦᱚᱯᱚᱱ ᱥᱮ ᱠᱩᱲᱤ ᱛᱩᱞᱩᱡ ᱞᱟᱞᱚᱪᱮᱢ ᱟᱹᱜᱩᱭᱟ ᱠᱷᱟᱱ ᱫᱚ ᱛᱤᱨᱞᱟᱹ ᱥᱮ ᱠᱩᱲᱤ ᱦᱚᱯᱚᱱᱟᱜ ᱛᱤ ᱛᱮᱜᱮ ᱟᱢ ᱫᱚᱢ ᱜᱩᱡᱩᱜᱼᱟ᱾ ᱱᱚᱣᱟ ᱠᱚ ᱠᱟᱛᱷᱟ ᱵᱟᱰᱟᱭ ᱠᱟᱛᱮ ᱟᱨᱡᱚ ᱠᱚ ᱟᱹᱰᱤ ᱪᱷᱚᱞᱚᱱᱟ ᱠᱚᱣᱥᱚᱞ ᱠᱟᱛᱮ ᱥᱮᱸᱜᱮᱞ ᱵᱟᱨᱟᱝ ᱞᱮᱠᱟᱱ ᱠᱩᱲᱤ ᱟᱵᱚ ᱦᱩᱫᱩᱲ ᱫᱩᱨᱜᱟᱹ ᱥᱟᱢᱟᱝ ᱛᱮᱠᱚ ᱵᱷᱮᱡᱟ ᱠᱮᱫᱮᱭᱟ ᱟᱨ ᱩᱱᱤ ᱥᱟᱞᱟᱜ ᱛᱩᱯᱩᱫ ᱛᱟᱯᱟᱢ ᱦᱩᱭᱮᱱᱟ᱾ ᱢᱮᱱᱠᱷᱟᱱ ᱞᱟᱹᱲᱦᱟᱹᱭ ᱨᱮ ᱠᱷᱮᱨᱣᱟᱲ ᱵᱤᱨ ᱦᱩᱫᱩᱲ ᱫᱩᱨᱜᱟᱹᱭ ᱜᱚᱡ ᱚᱪᱚᱭᱮᱱᱟ᱾ ᱦᱩᱫᱩᱲ ᱫᱩᱨᱜᱟᱹ ᱜᱚᱡ ᱚᱪᱚᱭᱮᱱ ᱠᱷᱟᱹᱛᱤᱨ ᱟᱨᱡᱚ ᱠᱚ ᱩᱱᱤ ᱥᱮᱸᱜᱮᱞ ᱵᱟᱨᱟᱝ ᱞᱮᱠᱟᱱ ᱧᱮᱞᱚᱜ ᱠᱩᱲᱤ ᱥᱮ ᱛᱤᱨᱞᱟᱹ ᱧᱩᱛᱩᱢ ᱦᱚᱸ ᱩᱱ ᱠᱷᱚᱱᱟᱜ ᱜᱮ ᱫᱩᱨᱜᱟ ᱥᱮ ᱫᱮᱵᱤ ᱫᱩᱨᱜᱟ ᱠᱚ ᱫᱚᱦᱚ ᱠᱮᱫᱟ᱾ ᱦᱩᱫᱩᱲ ᱫᱩᱨᱜᱟᱹᱭ ᱜᱚᱡ ᱚᱪᱚᱭᱮᱱ ᱠᱷᱟᱱ ᱩᱱᱨᱮ ᱟᱫᱚ ᱟᱡ ᱨᱤᱱ ᱯᱷᱟᱹᱫ ᱠᱚᱦᱚᱸ ᱠᱚ ᱪᱷᱤᱛᱤ ᱵᱤᱛᱤᱭᱮᱱᱟ᱾ ᱥᱟᱱᱟᱢ ᱠᱷᱮᱨᱣᱟᱲ ᱦᱚᱲ ᱠᱚ ᱡᱟᱸᱫᱮ ᱛᱟᱸᱫᱮ ᱪᱟᱵᱟᱭᱮᱱᱟ᱾ ᱵᱟᱹᱭᱨᱤ ᱠᱚᱦᱚᱸ ᱫᱟᱣ ᱧᱟᱢ ᱠᱟᱛᱮ ᱩᱱᱨᱮ ᱠᱷᱮᱨᱣᱟᱲ ᱜᱟᱫᱮᱞ ᱨᱮ ᱵᱚᱞᱚ ᱠᱟᱛᱮ ᱩᱱᱠᱩ ᱜᱚᱡ ᱠᱚ ᱮᱛᱚᱦᱚᱵ ᱠᱮᱜᱼᱟ᱾ ᱵᱟᱹᱭᱨᱤ ᱠᱚ ᱥᱟᱶ ᱛᱟᱯᱟᱢ ᱛᱩᱯᱩᱫ ᱨᱮ ᱦᱟᱨᱟᱣ ᱠᱟᱛᱮ ᱠᱷᱮᱨᱣᱟᱲ ᱦᱚᱲ ᱠᱚ ᱡᱤᱣᱤ ᱟᱹᱛᱠᱤᱨ ᱠᱟᱛᱮ ᱩᱱᱨᱮ ᱟᱫᱚ ᱟᱯᱟᱱ ᱵᱤᱦᱟᱹᱲ ᱠᱚ ᱫᱟᱹᱲ ᱠᱮᱜᱼᱟ᱾ ᱩᱱ ᱚᱠᱛᱚ ᱩᱱᱠᱩ ᱠᱚᱫᱚ ᱢᱤᱫ ᱢᱤᱫᱴᱟᱝ ᱜᱩᱨᱩ ᱠᱚᱣᱟᱜ ᱟᱹᱭᱩᱨ ᱛᱮ ᱟᱠᱚᱣᱟᱜ ᱦᱟᱹᱛᱭᱟᱹᱨ ᱠᱚ ᱩᱠᱩ ᱠᱟᱛᱮ ᱠᱚᱠᱚᱭ ᱡᱩᱜᱤ ᱞᱮᱠᱟ ᱠᱚ ᱥᱟᱡᱟᱣ ᱮᱱᱟ᱾ ᱛᱤᱨᱞᱟᱹ ᱠᱚᱣᱟᱜ ᱵᱟᱸᱫᱮᱱ ᱞᱩᱜᱽᱲᱤ ᱛᱮ ᱫᱷᱩᱛᱤ ᱵᱟᱸᱫᱮᱭᱮᱱᱟ ᱠᱚ, ᱵᱚᱦᱚᱜ ᱨᱮᱠᱚ ᱛᱚᱞᱟᱱᱟ ᱢᱟᱨᱟᱜ ᱯᱷᱤᱧᱪᱟᱹᱨ, ᱛᱤᱨᱮ ᱥᱟᱵ ᱠᱮᱫᱟ ᱠᱚ ᱟᱜ ᱟᱨ ᱟᱜ ᱨᱮ ᱛᱚᱞ ᱡᱤᱨᱟᱹᱫ ᱠᱮᱜᱼᱟ ᱠᱚ ᱠᱷᱚᱞᱟᱣ ᱵᱷᱩᱜᱟᱹᱜ ᱠᱟᱛᱮ ᱡᱤᱞᱤᱧ ᱡᱤᱞᱤᱧ ᱦᱚᱛᱚᱫ᱾ ᱚᱱᱟ ᱦᱚᱛᱚᱫ ᱵᱷᱤᱛᱨᱤ ᱨᱮ ᱛᱩᱧ ᱥᱟᱨ ᱠᱚᱫᱚ ᱠᱚ ᱩᱠᱩ ᱫᱚᱦᱚ ᱠᱮᱫᱟ ᱟᱨ ᱚᱱᱟ ᱟᱜ ᱨᱮᱱᱟᱜ ᱯᱟᱹᱲᱪᱷᱟᱹ ᱥᱟᱦᱟ ᱠᱟᱛᱮ ᱛᱚᱲᱮ ᱥᱩᱛᱟᱹᱢ ᱛᱮ ᱚᱱᱟ ᱫᱚᱠᱚ ᱛᱤᱡ ᱪᱟᱲᱦᱟᱣ ᱠᱮᱜᱼᱟ ᱥᱮ ᱚᱨ ᱪᱟᱲᱦᱟᱣ ᱠᱮᱜᱼᱟ᱾ ᱯᱷᱮᱫ ᱠᱮᱜᱼᱟ ᱠᱚ᱾ ᱯᱷᱮᱫ ᱠᱮᱫ ᱠᱷᱟᱱ ᱠᱚ ᱵᱷᱩᱝ ᱵᱷᱩᱝ ᱟᱣᱟᱡᱽ ᱨᱟᱣᱟ ᱨᱟᱠᱟᱵ ᱮᱱᱟ᱾ ᱛᱚ ᱚᱸᱰᱮ ᱠᱷᱚᱱᱟᱜ ᱜᱮ ᱵᱷᱩᱣᱟᱹᱝ ᱠᱟᱛᱷᱟ ᱫᱚ ᱦᱮᱡ ᱟᱠᱟᱱᱟ᱾ ᱟᱫᱚ ᱟᱠᱚ ᱢᱩᱫᱽᱨᱮ ᱡᱟᱦᱟᱸᱭ ᱵᱷᱩᱣᱟᱹᱝ ᱮ ᱧᱩᱛᱩᱢᱟᱫ ᱱᱟ, ᱩᱱᱤᱜᱮ ᱵᱷᱩᱣᱟᱹᱝ ᱜᱩᱨᱩ ᱠᱚ ᱧᱩᱢ ᱦᱟᱞᱟᱝ ᱠᱮᱫᱮᱭᱟ᱾ ᱚᱱᱠᱟᱜᱮ ᱠᱟᱢᱨᱩ ᱜᱩᱨᱩ, ᱢᱟᱨᱟᱝ ᱜᱩᱨᱩ, ᱵᱟᱱᱟᱢ ᱜᱩᱨᱩ, ᱛᱤᱨᱭᱳ ᱜᱩᱨᱩ ᱥᱟᱶ ᱥᱟᱶᱛᱮ ᱟᱹᱰᱤ ᱟᱭᱢᱟ ᱜᱩᱨᱩ ᱠᱚ ᱢᱮᱱᱟᱜ ᱠᱚᱣᱟ᱾ ᱩᱱᱠᱩ ᱠᱚᱣᱟᱜ ᱟᱸᱫᱮ ᱞᱮᱠᱟᱛᱮ ᱥᱮ ᱩᱱᱠᱩ ᱠᱚᱣᱟᱜ ᱟᱹᱭᱩᱨ ᱥᱩᱛᱩᱜ ᱛᱟᱞᱟᱛᱮ ᱪᱮᱞᱟ ᱠᱚ ᱢᱮᱥᱟ ᱠᱟᱛᱮᱱ ᱫᱟᱸᱥᱟᱭ ᱧᱩᱛᱩᱢ ᱛᱮ ᱵᱚᱸᱜᱟ ᱵᱩᱨᱩ, ᱢᱟᱱᱚᱛ ᱥᱟᱞᱟᱜ ᱥᱤᱜᱤᱞ ᱠᱟᱛᱮ ᱫᱤᱥᱚᱢ ᱫᱤᱥᱚᱢ, ᱟᱹᱛᱩ ᱟᱹᱛᱩ ᱫᱟᱬᱟ ᱠᱟᱛᱮ ᱫᱟᱸᱥᱟᱭ ᱠᱚ ᱮᱱᱮᱡᱼᱟ, ᱥᱮᱨᱮᱧᱟ ᱟᱨ ᱱᱚᱝᱠᱟ ᱛᱮᱜᱮ ᱫᱟᱸᱥᱟᱭ ᱯᱟᱨᱟᱵᱽ ᱦᱚᱸᱠᱚ ᱢᱟᱱᱟᱣ ᱢᱤᱫᱟ᱾ ᱛᱚ ᱵᱚᱭᱦᱟ ᱟᱨ ᱢᱤᱥᱤ ᱠᱚ, ᱫᱟᱸᱥᱟᱭ ᱤᱫᱤ ᱠᱟᱛᱮᱱ ᱠᱷᱟᱴᱚ ᱢᱟᱪᱷᱟ ᱛᱷᱩᱛᱤ ᱫᱚ ᱱᱚᱰᱮ ᱜᱤᱧ ᱠᱮᱪᱮᱫᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾